ᱛᱚ ᱜᱟᱛᱮ ᱠᱚ, ᱰᱟᱹᱵᱽᱨᱟᱹ ᱥᱟᱹᱛ ᱱᱟᱹᱧ ᱱᱤᱛᱚᱜ, ᱟᱨ ᱰᱟᱹᱵᱽᱨᱟᱹ ᱥᱟᱹᱛ ᱠᱟᱛᱮ ᱱᱤᱛ ᱫᱚ ᱚᱲᱟᱜ ᱥᱮᱫ ᱜᱮ ᱱᱟᱦᱟᱜ ᱤᱧ ᱪᱟᱞᱟᱜ ᱠᱟᱱᱟ ᱱᱟᱦᱟᱜ᱾ ᱱᱤᱛᱚᱜ ᱰᱟᱹᱵᱽᱨᱟᱹ ᱥᱟᱹᱛ ᱦᱩᱭᱱᱟ᱾ ᱟᱨ ᱛᱚ ᱜᱟᱛᱮ ᱠᱚ, ᱟᱯᱮ ᱥᱟᱱᱟᱢ ᱠᱚ ᱡᱚᱦᱟᱨ, ᱟᱨ ᱟᱯᱮ ᱥᱟᱱᱟᱢ ᱠᱚ ᱜᱩᱰ ᱢᱚᱨᱱᱤᱝ, ᱥᱮᱛᱟᱜ ᱡᱚᱦᱟᱨ᱾ ᱛᱚ ᱜᱟᱛᱮ ᱠᱚ, ᱱᱤᱛ ᱫᱚ ᱠᱷᱮᱛ ᱠᱚᱨᱮ ᱱᱤᱛ ᱫᱚ ᱫᱟᱜ ᱫᱚ ᱟᱹᱰᱤ ᱡᱟᱹᱨᱩᱲ ᱜᱮᱭᱟ, ᱪᱮᱫᱟᱜ ᱛᱮ ᱱᱤᱛ ᱫᱚ ᱤᱱᱟᱹᱜ ᱜᱮ ᱯᱟᱥᱮᱡ ᱫᱟᱜᱟ, ᱟᱨ ᱮᱭᱥᱮ ᱫᱟᱜ ᱫᱚ ᱵᱚᱞᱮ ᱢᱮᱱᱟᱜ ᱜᱮᱭᱟ, ᱟᱫᱚ ᱮᱱᱦᱚᱸ ᱱᱤᱛ ᱫᱚ ᱟᱲᱮ ᱠᱟᱜ ᱦᱩᱭᱩᱜᱼᱟ᱾ ᱪᱮᱫᱟᱜ ᱛᱮ ᱱᱤᱛ ᱫᱚ ᱵᱟᱢ ᱟᱲᱮ ᱠᱟᱜ ᱠᱷᱟᱡ, ᱫᱟᱜ ᱠᱚ ᱵᱟᱝ ᱯᱮᱨᱮᱡ ᱞᱮᱱᱠᱷᱟᱡ ᱜᱷᱟᱥ ᱠᱚ ᱯᱩᱨᱟᱹ ᱮᱠᱫᱚᱢ ᱟᱨᱦᱚᱸ ᱡᱟᱱᱟᱢᱚᱜᱼᱟ᱾ ᱚᱱᱟ ᱤᱭᱟᱹᱛᱮ ᱚᱱᱛᱮ ᱠᱷᱮᱛ ᱥᱮᱫ ᱤᱧ ᱦᱮᱡ ᱟᱠᱟᱱᱟ᱾ ᱟᱨ ᱱᱚᱜᱼᱚ ᱱᱚᱸᱰᱮ ᱠᱷᱮᱛ ᱯᱮ ᱧᱮᱞ ᱫᱟᱲᱮᱭᱟᱜᱼᱟ, ᱱᱚᱣᱟ ᱠᱷᱮᱛ ᱫᱚ ᱟᱞᱮᱭᱟᱜ ᱠᱟᱱ ᱜᱮᱭᱟ᱾ ᱟᱨ ᱱᱚᱜᱼᱚ ᱱᱚᱣᱟ ᱴᱟᱺᱰᱤ ᱯᱮ ᱧᱮᱞᱮᱫ ᱠᱟᱱ, ᱱᱚᱣᱟ ᱴᱟᱺᱰᱤ ᱦᱚᱸ ᱟᱞᱮᱭᱟᱜ ᱠᱟᱱ ᱜᱮᱭᱟ᱾ ᱟᱫᱚ ᱡᱟᱦᱟᱱᱟᱜ ᱫᱚ ᱵᱟᱞᱮ ᱮᱨ ᱞᱮᱫᱟ ᱵᱚᱞᱮ, ᱮᱭᱥᱮ ᱨᱟᱢᱲᱟ ᱠᱚ ᱦᱚᱲᱮᱡ ᱠᱚ ᱮᱨ ᱞᱮᱠᱷᱟᱡ ᱫᱚ ᱵᱚᱞᱮ ᱟᱹᱰᱤ ᱵᱟᱛᱨᱟᱣ ᱠᱚᱜ ᱜᱮᱭᱟ, ᱟᱫᱚ ᱵᱟᱞᱮ ᱮᱨ ᱞᱮᱫᱟ᱾ ᱟᱨ ᱱᱚᱜᱼᱚ ᱱᱚᱣᱟ ᱠᱷᱮᱛ ᱠᱟᱱ ᱛᱟᱞᱮᱭᱟ ᱟᱞᱮᱭᱟᱜ, ᱯᱮ ᱧᱮᱞ ᱫᱟᱲᱮᱭᱟᱜᱼᱟ᱾ ᱟᱨ ᱪᱮᱫ ᱞᱮᱠᱟ ᱦᱩᱲᱩ ᱠᱚ ᱱᱟᱦᱟᱜ ᱦᱩᱭ ᱠᱟᱱᱟ, ᱫᱟᱞᱮ ᱱᱟᱦᱟᱜ ᱧᱮᱞ ᱦᱚᱪᱚ ᱵᱚᱱᱟ, ᱴᱷᱤᱠ ᱜᱮᱭᱟ᱾ ᱟᱨ ᱥᱟᱜᱟᱫ ᱯᱮ ᱧᱮᱞ ᱮᱫᱟ, ᱥᱟᱜᱟᱫ ᱛᱤᱱᱟᱹᱜ ᱩᱥᱩᱞ ᱩᱥᱩᱞ, ᱱᱚᱜᱼᱚᱭ ᱱᱚᱣᱟ ᱯᱮᱱᱴ ᱦᱚᱸ ᱢᱚᱛᱞᱚᱵ ᱮᱠᱫᱚᱢ ᱴᱟᱪᱚᱜ ᱠᱟᱱᱟ, ᱛᱤᱱᱟᱹᱜ ᱩᱥᱩᱞ ᱩᱥᱩᱞ ᱥᱟᱜᱟᱫ ᱢᱮᱱᱟᱜᱼᱟ᱾ ᱛᱚ ᱜᱚᱜᱚ ᱛᱟᱠᱚᱧ ᱢᱮᱛᱟᱫ ᱠᱚ ᱛᱟᱦᱮᱱᱟ, ᱮᱠᱫᱚᱢ ᱠᱚᱢ ᱠᱚᱢ ᱯᱮ ᱨᱚᱦᱚᱭᱟ, ᱛᱤᱱᱟᱹᱜ ᱜᱮ ᱠᱚᱢ ᱦᱩᱭ ᱫᱟᱲᱮᱭᱟᱜᱼᱟ, ᱵᱚᱞᱮ ᱢᱤᱫᱴᱮᱡ ᱠᱷᱚᱡ, ᱵᱚᱞᱮ ᱵᱟᱨᱭᱟ ᱠᱷᱚᱡ ᱠᱚᱢ, ᱵᱚᱞᱮ ᱢᱤᱫᱴᱮᱡ ᱵᱟᱨᱭᱟ ᱛᱚ, ᱟᱨ ᱯᱷᱟᱨᱟᱠ ᱯᱷᱟᱨᱟᱠ ᱛᱚ ᱟᱹᱰᱤ ᱢᱚᱡᱽ ᱜᱮ ᱦᱩᱲᱩ ᱢᱚᱲᱟᱣ ᱠᱟᱱᱟ᱾ ᱟᱨ ᱚᱱᱟ ᱠᱷᱤᱡᱩᱨ ᱯᱮ ᱧᱮᱞ ᱫᱟᱲᱮᱭᱟᱜᱼᱟ, ᱱᱚᱣᱟ ᱠᱷᱤᱡᱩᱨ ᱫᱚ ᱟᱞᱮᱭᱟᱜ ᱠᱟᱱ ᱜᱮᱭᱟ, ᱴᱷᱤᱠ ᱜᱮᱭᱟ᱾ ᱟᱹᱰᱤ ᱢᱚᱴᱟ ᱢᱚᱴᱟ ᱢᱚᱛᱞᱚᱵ ᱦᱩᱲᱩ ᱦᱩᱭ ᱠᱟᱱᱟ, ᱠᱟᱡᱟᱠ ᱢᱚᱲᱟᱣ ᱠᱟᱱᱟ᱾ ᱛᱚ ᱱᱚᱣᱟ ᱱᱟᱦᱟᱜ ᱢᱤᱫᱴᱮᱡ ᱱᱟᱦᱟᱜ ᱠᱷᱮᱛ ᱱᱟᱦᱟᱜ ᱢᱮᱱᱟᱜᱼᱟ, ᱟᱨ ᱦᱟᱱᱛᱮ ᱨᱮ ᱵᱟᱨᱭᱟ ᱱᱟᱦᱟᱜ ᱴᱚᱯᱨᱟ ᱱᱟᱦᱟᱜ ᱢᱮᱱᱟᱜᱼᱟ᱾ ᱟᱫᱚ ᱚᱱᱛᱮ ᱱᱟᱦᱟᱜ ᱤᱧ ᱧᱮᱞ ᱦᱚᱪᱚᱭᱮᱫ ᱵᱮᱱᱟ ᱱᱟᱦᱟᱜ, ᱚᱱᱟ ᱠᱚ ᱪᱮᱫ ᱞᱮᱠᱟ ᱦᱩᱲᱩ ᱦᱩᱭ ᱠᱟᱱᱟ ᱥᱮ ᱵᱟᱝ ᱦᱩᱭ ᱠᱟᱱᱟ᱾ ᱟᱨ ᱦᱟᱱᱛᱮ ᱨᱮ ᱱᱟᱦᱟᱜ ᱵᱟᱨᱭᱟ ᱱᱟᱦᱟᱜ ᱢᱮᱱᱟᱜᱼᱟ᱾ ᱛᱟᱞᱮ ᱫᱟᱨᱮ ᱦᱚᱸ ᱟᱞᱮᱭᱟᱜ ᱠᱟᱱ ᱜᱮᱭᱟ᱾ ᱟᱫᱚ ᱱᱚᱰᱮ ᱵᱤᱡᱽᱞᱤ ᱯᱟᱥᱮᱡ ᱧᱩᱨ ᱞᱮᱱᱟ, ᱪᱮᱴᱮᱨ ᱠᱚ ᱯᱟᱥᱮᱡ ᱧᱩᱨ ᱞᱮᱱᱟ, ᱚᱱᱟ ᱤᱭᱟᱹᱛᱮ ᱯᱟᱥᱮᱡ ᱱᱚᱣᱟ ᱫᱚ ᱜᱚᱡ ᱮᱱᱟ᱾ ᱟᱨ ᱱᱚᱜᱼᱚ ᱱᱚᱸᱰᱮ ᱥᱟᱢᱱᱮ ᱨᱮᱦᱚᱸ ᱢᱤᱫᱴᱮᱡ ᱯᱮ ᱧᱮᱞ ᱫᱟᱲᱮᱭᱟᱜᱼᱟ᱾ ᱛᱚ ᱱᱚᱜᱼᱚ ᱱᱚᱛᱮ ᱦᱚᱸᱯᱮ ᱧᱮᱞ ᱫᱟᱲᱮᱭᱟᱜᱼᱟ, ᱫᱟᱜ ᱫᱚ ᱟᱹᱰᱤ ᱢᱚᱡᱽ ᱜᱮ ᱢᱮᱱᱟᱜᱼᱟ᱾ ᱫᱟᱜ ᱫᱚ ᱛᱷᱚᱲᱟ ᱠᱚᱢ ᱜᱮ ᱦᱩᱭᱩᱜ ᱡᱟᱹᱨᱩᱲ ᱠᱟᱱᱟ, ᱠᱟᱥ ᱜᱮ ᱦᱩᱭ ᱠᱟᱱᱟ᱾ ᱪᱚᱞᱚ ᱵᱚᱞᱚ ᱠᱟᱛᱮ ᱵᱚᱱ ᱧᱮᱞ ᱮᱫᱟ ᱪᱮᱫ ᱞᱮᱠᱟ᱾ ᱱᱚᱜᱼᱚ ᱱᱚᱝᱠᱟ ᱦᱩᱭ ᱠᱟᱱᱟ, ᱯᱮ ᱧᱮᱞ ᱫᱟᱲᱮᱭᱟᱜᱼᱟ᱾ ᱯᱩᱨᱟᱹ ᱜᱷᱟᱥ ᱫᱚ ᱟᱹᱰᱤ ᱡᱟᱹᱥᱛᱤ ᱜᱮ ᱢᱮᱱᱟᱜᱼᱟ᱾ ᱛᱚ ᱱᱚᱣᱟ ᱫᱚ ᱛᱷᱚᱲᱟ ᱜᱟᱱ ᱞᱟᱹᱴᱩ ᱧᱚᱜ ᱜᱮᱭᱟ, ᱟᱨ ᱱᱚᱣᱟ ᱠᱷᱚᱡ ᱠᱟᱹᱴᱤᱡ ᱫᱚ ᱦᱟᱱᱟᱴᱟᱜ ᱠᱟᱱᱟ᱾ ᱛᱚ ᱵᱮᱰᱟ ᱨᱮ ᱨᱟᱦᱮᱲ ᱱᱟᱦᱟᱜ ᱞᱮ ᱮᱨ ᱠᱟᱫᱟ᱾ ᱟᱫᱚ ᱨᱟᱦᱮᱲ ᱧᱮᱧᱮᱞ ᱜᱮ ᱵᱟᱹᱧ ᱪᱟᱞᱟᱣ ᱠᱟᱱᱟ, ᱢᱚᱛᱞᱚᱵ ᱛᱤᱱᱟᱹᱜ ᱞᱟᱹᱴᱩ ᱞᱟᱹᱴᱩ ᱦᱟᱨᱟᱣ ᱠᱟᱱᱟ᱾ ᱛᱚ ᱚᱠᱟ ᱥᱮᱫ ᱞᱮᱠᱟ ᱛᱮᱵᱚᱱ ᱪᱟᱞᱟᱜᱼᱟ? ᱛᱚ ᱜᱟᱛᱮ ᱠᱚ, ᱱᱚᱸᱰᱮ ᱱᱤᱛᱚᱜ ᱱᱚᱜᱼᱚᱭ ᱟᱹᱰᱤ ᱞᱟᱹᱴᱩ ᱜᱟᱡᱟᱲᱤᱧ ᱧᱟᱢ ᱠᱟᱫᱟ᱾ ᱟᱫᱚ ᱰᱟᱦᱟᱨ ᱜᱮ ᱵᱟᱹᱧ ᱧᱟᱢ ᱮᱫᱟ, ᱢᱚᱛᱞᱚᱵ ᱵᱮᱰᱟ ᱥᱮᱫ ᱪᱟᱞᱟᱜ ᱞᱟᱹᱜᱤᱫ ᱱᱚᱸᱰᱮ ᱜᱮ ᱰᱟᱦᱟᱨ ᱫᱚ ᱛᱟᱦᱮᱸ ᱠᱟᱱᱟ᱾ ᱛᱚ ᱜᱟᱛᱮ ᱠᱚ, ᱟᱭᱢᱟ ᱦᱚᱲ ᱯᱟᱥᱮᱡ ᱵᱟᱯᱮ ᱧᱮᱞ ᱠᱟᱫᱟ ᱵᱚᱞᱮ ᱨᱟᱦᱮᱲ ᱫᱟᱨᱮ ᱪᱮᱫ ᱞᱮᱠᱟ ᱢᱮᱱᱟᱜᱼᱟ, ᱴᱷᱤᱠ ᱜᱮᱭᱟ᱾ ᱛᱚ ᱯᱷᱟᱭᱱᱟᱞᱤ ᱱᱚᱜᱼᱚᱭ ᱟᱞᱮᱭᱟᱜ ᱵᱮᱰᱟᱧ ᱦᱮᱡ ᱪᱩᱠᱟᱹᱣ ᱠᱟᱱᱟ᱾ ᱟᱨ ᱱᱚᱜᱼᱚ ᱱᱚᱝᱠᱟ ᱨᱟᱦᱮᱲ ᱫᱟᱨᱮ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱚᱱᱟ ᱠᱟᱱᱟ᱾ ᱟᱨ ᱜᱟᱛᱮ ᱠᱚ, ᱱᱚᱣᱟ ᱵᱮᱰᱟ ᱫᱚ ᱟᱹᱰᱤ ᱡᱤᱞᱤᱧ ᱜᱮᱭᱟ, ᱴᱷᱤᱠ ᱜᱮᱭᱟ, ᱞᱟᱜᱽ ᱵᱷᱟᱜᱽ 500 ᱢᱤᱴᱟᱨ ᱜᱟᱱ ᱦᱩᱭᱩᱜᱼᱟ, ᱞᱟᱜᱽ ᱵᱷᱟᱜᱽ ᱟᱫᱷᱟ ᱠᱤᱞᱳᱢᱤᱴᱟᱨ ᱜᱟᱱ ᱦᱩᱭᱩᱜᱼᱟ ᱱᱚᱸᱰᱮ ᱠᱷᱚᱡ᱾ ᱛᱚ ᱦᱟᱱᱟ ᱜᱟᱰᱟ ᱟᱲᱮ ᱱᱟᱦᱟᱜ ᱢᱤᱫᱴᱮᱡ ᱢᱮᱱᱟᱜᱼᱟ, ᱚᱱᱟ ᱜᱟᱰᱟ ᱟᱲᱮ ᱥᱩᱨ ᱦᱟᱹᱵᱤᱡ ᱢᱮᱱᱟᱜᱼᱟ᱾ ᱱᱤᱛᱚᱜ ᱥᱮᱛᱟᱜ ᱵᱮᱞᱟ ᱱᱟᱦᱟᱜ 6 ᱵᱟᱡᱟᱜ ᱠᱟᱱᱟ, ᱚᱱᱟ ᱤᱭᱟᱹᱛᱮ ᱯᱩᱨᱟᱹ ᱮᱠᱫᱚᱢ ᱠᱟᱴᱟ ᱠᱚ ᱞᱚᱦᱚᱫ ᱪᱟᱵᱟᱭᱮᱱ ᱛᱤᱧᱟᱹ ᱥᱤᱥᱤᱨ ᱫᱟᱜ ᱛᱮ᱾ ᱟᱨ ᱜᱷᱟᱥ ᱯᱮ ᱧᱮᱞ ᱫᱟᱲᱮᱭᱟᱜᱼᱟ, ᱟᱹᱰᱤ ᱡᱟᱹᱥᱛᱤ ᱢᱮᱱᱟᱜᱼᱟ ᱜᱷᱟᱥ᱾ ᱟᱨ ᱦᱟᱱᱛᱮ ᱨᱮᱵᱚᱱ ᱧᱮᱞ ᱫᱟᱲᱮᱭᱟᱜᱼᱟ, ᱚᱠᱚᱭ ᱠᱚ ᱯᱟᱥᱮᱡ ᱠᱚ ᱜᱮᱫ ᱵᱟᱲᱟᱣ ᱠᱟᱫᱟ ᱜᱷᱟᱥ ᱠᱚ᱾ ᱱᱚᱣᱟ ᱫᱚ ᱛᱤᱥ ᱱᱟᱦᱟᱜ ᱚᱪᱚᱜᱼᱟ, ᱛᱤᱨᱮ ᱦᱩᱲᱩ ᱠᱚ ᱱᱟᱦᱟᱜ ᱜᱮᱫ ᱪᱟᱵᱟ ᱦᱩᱭᱩᱜᱼᱟ, ᱮᱥᱠᱮ ᱵᱟᱫᱽ ᱱᱟᱦᱟᱜ ᱚᱪᱚᱜᱼᱟ᱾ ᱟᱨ ᱦᱟᱱᱟ ᱦᱟᱱᱛᱮ ᱦᱟᱹᱵᱤᱡ ᱢᱮᱱᱟᱜᱼᱟ, ᱚᱱᱛᱮ ᱫᱚ ᱵᱟᱵᱚᱱ ᱪᱟᱞᱟᱜᱼᱟ, ᱱᱤᱛ ᱫᱚ ᱚᱲᱟᱜ ᱥᱮᱫ ᱵᱚᱱ ᱪᱟᱞᱟᱜᱼᱟ᱾ ᱪᱮᱫᱟᱜ ᱛᱮ ᱮᱱᱟᱱ ᱨᱮ ᱦᱮᱡ ᱦᱩᱭ ᱠᱟᱱᱟ, ᱵᱟᱠᱷᱟᱡ ᱢᱮᱱᱟᱠᱚ ᱚᱠᱟᱛᱮ ᱪᱟᱞᱟᱣᱱᱟ, ᱵᱟᱭ ᱦᱤᱡᱩᱜ ᱠᱟᱱᱟ᱾ ᱛᱚ ᱵᱞᱚᱜ ᱵᱷᱤᱰᱤᱭᱳ ᱱᱚᱝᱠᱟ ᱜᱮ ᱢᱮᱱᱟᱜᱼᱟ, ᱡᱚᱛᱚ ᱠᱷᱚᱡ ᱞᱟᱦᱟ ᱨᱮ ᱟᱯᱮ ᱯᱮ ᱧᱮᱞ᱾ ᱟᱨ ᱚᱠᱟ ᱥᱮᱫ ᱞᱮᱠᱟᱛᱮ ᱱᱟᱦᱟᱜ ᱵᱚᱱ ᱪᱟᱞᱟᱜ ᱠᱟᱱᱟ ᱱᱤᱛᱚᱜ ᱧᱮᱞ ᱫᱟᱵᱚᱱ᱾ ᱱᱤᱛᱚᱜ ᱵᱚᱱ ᱨᱩᱣᱟᱹᱲ ᱟᱵᱚᱱ ᱛᱮ, ᱟᱹᱰᱤ ᱵᱮᱞᱟ ᱦᱩᱭᱱᱟ᱾ ᱟᱨ ᱚᱱᱟ ᱡᱚᱱᱰᱨᱟ, ᱢᱚᱛᱞᱚᱵ ᱡᱚᱱᱰᱨᱟ ᱫᱚ ᱱᱚᱰᱮ ᱫᱚ ᱵᱟᱠᱚ ᱞᱟᱜᱟᱣ ᱞᱮᱫᱟ, ᱯᱟᱹᱦᱤᱞ ᱠᱚ ᱞᱟᱜᱟᱣᱮᱫ ᱠᱟᱱ ᱛᱟᱦᱮᱱᱟ, ᱱᱮᱛᱟᱨ ᱫᱚ ᱵᱟᱠᱚ ᱞᱟᱜᱟᱣ ᱮᱫᱟ᱾ ᱚᱠᱟ ᱥᱮᱫ ᱞᱮᱠᱟᱛᱮ ᱤᱧ ᱮᱱᱟᱱ ᱤᱧ ᱦᱮᱡ ᱞᱮᱱᱟ, ᱚᱱᱛᱮ ᱚᱠᱟ ᱫᱚ ᱵᱟᱹᱧ ᱪᱟᱞᱟᱜ ᱠᱟᱱᱟ, ᱨᱩᱴᱤᱧ ᱪᱮᱧᱡᱽ ᱠᱮᱫᱟ, ᱢᱟᱱᱮ ᱰᱟᱦᱟᱨᱤᱧ ᱪᱮᱧᱡᱽ ᱠᱮᱫᱟ᱾ ᱛᱚ ᱜᱟᱛᱮ ᱠᱚ, ᱯᱷᱟᱭᱱᱟᱞᱤ ᱚᱱᱛᱮ ᱵᱟᱹᱭᱦᱟᱹᱲ ᱥᱮᱫ ᱠᱷᱚᱱ ᱱᱚᱛᱮᱧ ᱦᱮᱡ ᱠᱟᱱᱟ᱾ ᱟᱨ ᱱᱤᱛ ᱫᱚ ᱱᱚᱣᱟ ᱢᱤᱫᱴᱮᱡ ᱴᱟᱺᱰᱤ ᱢᱮᱱᱟᱜ ᱛᱟᱞᱮᱭᱟ, ᱴᱷᱤᱠ ᱜᱮᱭᱟ᱾ ᱟᱫᱚ ᱱᱚᱸᱰᱮ ᱠᱷᱚᱱ ᱦᱚᱸ ᱯᱩᱨᱟᱹ ᱵᱷᱤᱭᱩ ᱱᱟᱦᱟᱜ ᱤᱧ ᱧᱮᱞ ᱦᱚᱪᱚᱭᱮᱫ ᱯᱮᱭᱟ᱾ ᱛᱚ ᱪᱚᱞᱚᱧ ᱩᱫᱩᱜ ᱟᱵᱚᱱ ᱠᱟᱱᱟ ᱱᱚᱸᱰᱮᱱᱟᱜ ᱵᱷᱤᱭᱩ ᱱᱟᱦᱟᱜ ᱪᱮᱫ ᱞᱮᱠᱟ ᱱᱟᱦᱟᱜ ᱧᱮᱞᱚᱜ ᱠᱟᱱᱟ ᱱᱟᱦᱟᱜ, ᱴᱷᱤᱠ ᱜᱮᱭᱟ᱾ ᱛᱚ ᱱᱚᱜᱼᱚ ᱱᱚᱝᱠᱟ ᱛᱮᱯᱮ ᱧᱮᱞ ᱫᱟᱲᱮᱭᱟᱜᱼᱟ ᱱᱚᱜᱼᱚᱭ᱾ ᱟᱨ ᱦᱟᱱᱛᱮ ᱨᱮ ᱯᱮ ᱧᱮᱞᱮᱫ ᱠᱟᱱ, ᱦᱟᱱᱛᱮ ᱨᱮ ᱟᱞᱮᱭᱟᱜ ᱠᱷᱮᱛ ᱢᱮᱱᱟᱜᱼᱟ᱾ ᱫᱮᱞᱟ ᱵᱚᱱ ᱛᱚᱵᱮ ᱱᱤᱛᱚᱜ ᱚᱲᱟᱜ ᱥᱮᱫ ᱜᱮ ᱱᱟᱦᱟᱜ ᱢᱚᱦᱰᱟᱜ ᱠᱟᱱᱟ ᱱᱟᱦᱟᱜ᱾ ᱱᱤᱛᱚᱜ 6:30 ᱜᱟᱱ ᱱᱟᱦᱟᱜ ᱞᱟᱜᱽ ᱵᱷᱟᱜᱽ ᱵᱟᱡᱮᱜ ᱠᱟᱱᱟ᱾ ᱮᱱᱟᱱ ᱨᱮᱜᱮᱧ ᱦᱮᱡ ᱠᱟᱱᱟ, ᱚᱱᱟᱛᱮ ᱚᱲᱟᱜ ᱥᱮᱫ ᱤᱧ ᱪᱟᱞᱟᱜ ᱠᱟᱱᱟ᱾ ᱟᱨ ᱚᱱᱛᱮ ᱨᱮ ᱱᱟᱦᱟᱜ ᱫᱟᱹᱛᱟᱹᱱᱤ ᱱᱟᱦᱟᱜ ᱵᱚᱱ ᱯᱮᱴᱮᱡᱟ, ᱫᱟᱹᱛᱟᱹᱱᱤ ᱯᱮᱴᱮᱡ ᱠᱟᱛᱮ ᱛᱚ ᱫᱮᱞᱟ ᱵᱚᱱ ᱱᱟᱦᱟᱜ ᱚᱱᱛᱮ ᱨᱮ ᱫᱟᱹᱛᱟᱹᱱᱤ ᱱᱟᱦᱟᱜ ᱵᱚᱱ ᱯᱮᱴᱮᱡᱟ ᱱᱟᱦᱟᱜ, ᱠᱷᱤᱡᱩᱨ ᱫᱟᱹᱛᱟᱹᱱᱤ ᱜᱮ ᱱᱟᱦᱟᱜ ᱵᱚᱱ ᱯᱮᱴᱮᱡᱟ᱾ ᱪᱮᱫᱟᱜ ᱛᱮ ᱤᱧ ᱫᱚ ᱱᱚᱛᱮ ᱦᱤᱡᱩᱜ ᱠᱷᱟᱱ ᱦᱟᱢᱮᱥᱟ ᱤᱧ ᱫᱚ ᱠᱷᱤᱡᱩᱨ ᱛᱮᱜᱮᱧ ᱫᱟᱹᱛᱟᱹᱱᱤᱜᱼᱟ᱾ ᱱᱚᱛᱮ ᱨᱮᱢᱟ ᱮᱱᱛᱮᱫ ᱮᱴᱟᱜ ᱢᱟ ᱤᱱᱟᱹᱜ ᱡᱟᱹᱥᱛᱤ ᱵᱟᱝ ᱧᱟᱢᱚᱜᱼᱟ, ᱰᱷᱮᱞᱟ ᱠᱚᱦᱚᱸ ᱵᱟᱝ ᱧᱟᱢᱚᱜᱼᱟ, ᱠᱷᱤᱡᱩᱨ ᱜᱮ ᱡᱟᱹᱥᱛᱤ ᱧᱟᱢᱚᱜᱼᱟ᱾ ᱚᱸᱰᱮ ᱢᱮᱱᱟᱜᱼᱟ ᱠᱷᱤᱡᱩᱨ᱾ ᱱᱚᱜᱼᱚ ᱱᱚᱣᱟ ᱠᱚᱫᱚ ᱯᱩᱨᱟᱹ ᱮᱠᱫᱚᱢ ᱫᱟᱜ ᱨᱮᱭᱟᱜ ᱡᱟᱹᱨᱩᱲ ᱢᱮᱱᱟᱜᱼᱟ ᱱᱚᱸᱰᱮ ᱫᱚ, ᱦᱩᱲᱩ ᱠᱚ ᱵᱟᱠᱷᱟᱡ ᱵᱟᱝ ᱦᱩᱭᱩᱜᱼᱟ᱾ ᱛᱚ ᱜᱟᱛᱮ ᱠᱚ, ᱫᱟᱹᱛᱟᱹᱱᱤᱧ ᱯᱮᱴᱮᱡ ᱠᱮᱫᱟ᱾ ᱟᱨ ᱱᱚᱜᱼᱚᱭ ᱫᱟᱹᱛᱟᱹᱱᱤ ᱱᱤᱛᱚᱜ ᱜᱮᱨ ᱜᱮᱨ ᱛᱤᱧ ᱪᱟᱞᱟᱜ ᱠᱟᱱᱟ᱾ ᱫᱟᱹᱛᱟᱹᱱᱤ ᱫᱟᱹᱛᱟᱹᱱᱤ ᱛᱮᱧ ᱪᱟᱞᱟᱜᱼᱟ, ᱱᱤᱛᱚᱜ ᱚᱲᱟᱜ ᱤᱧ ᱪᱟᱞᱟᱜᱼᱟ᱾ ᱤᱧ ᱫᱚ ᱱᱚᱜᱼᱚ ᱱᱚᱝᱠᱟ ᱱᱚᱛᱮ ᱨᱮᱦᱚᱸ ᱟᱹᱰᱤ ᱠᱟᱡᱟᱠ ᱜᱮ ᱦᱩᱲᱩ ᱫᱚ ᱦᱩᱭ ᱠᱟᱱᱟ, ᱱᱚᱣᱟ ᱠᱚᱨᱮᱱᱟᱜ ᱦᱚᱸ᱾ ᱟᱨ ᱱᱚᱝᱠᱟ ᱫᱟᱹᱛᱟᱹᱱᱤ ᱫᱟᱹᱛᱟᱹᱱᱤᱧ ᱪᱟᱞᱟᱜᱼᱟ᱾ ᱛᱚ ᱜᱟᱛᱮ ᱠᱚ, ᱱᱤᱛᱚᱜ ᱰᱟᱹᱵᱽᱨᱟᱹ ᱥᱮᱫ ᱤᱧ ᱪᱟᱞᱟᱣ ᱞᱟᱹᱜᱤᱫ᱾ ᱟᱨ ᱜᱟᱹᱰᱭᱟᱹ ᱨᱮᱫᱚ ᱵᱟᱹᱧ ᱰᱟᱹᱵᱽᱨᱟᱹᱜᱼᱟ, ᱢᱤᱫᱴᱮᱡ ᱚᱱᱟ ᱴᱟᱭᱢᱤᱝ ᱠᱚᱞ ᱚᱱᱛᱮ ᱨᱮᱠᱚ ᱵᱟᱹᱭᱥᱟᱹᱣ ᱦᱚᱪᱚ ᱠᱟᱫᱟ᱾ ᱢᱤᱫᱴᱮᱡ ᱢᱚᱛᱞᱚᱵ ᱟᱞᱮ ᱟᱹᱛᱩ ᱨᱮᱱ ᱜᱮ ᱢᱤᱫᱴᱮᱡ ᱠᱮᱣᱴᱟ ᱠᱟᱱᱟᱭ, ᱟᱫᱚ ᱩᱱᱤ ᱡᱟᱭᱜᱟ ᱚᱱᱛᱮ ᱨᱮ ᱦᱟᱛᱟᱣ ᱠᱟᱫᱟ᱾ ᱟᱫᱚ ᱚᱸᱰᱮ ᱚᱲᱟᱜ ᱫᱚ ᱵᱚᱞᱮ ᱵᱟᱹᱱᱩᱜ ᱛᱟᱭᱟ, ᱡᱮᱭᱥᱮ ᱠᱤ ᱴᱟᱭᱢᱤᱝ ᱠᱚᱞ ᱠᱷᱟᱹᱞᱤ ᱵᱟᱹᱭᱥᱟᱹᱣ ᱠᱟᱫᱟ᱾ ᱟᱫᱚ ᱚᱸᱰᱮ ᱜᱮ ᱰᱟᱹᱵᱽᱨᱟᱹᱜ ᱱᱟᱦᱟᱜ ᱤᱧ ᱪᱟᱞᱟᱜ ᱠᱟᱱᱟ ᱱᱟᱦᱟᱜ᱾ ᱟᱨ ᱱᱤᱛᱚᱜ ᱫᱟᱠᱟ ᱠᱚᱧ ᱡᱚᱢ ᱨᱮᱰᱤ ᱠᱟᱱᱟ, ᱢᱚᱛᱞᱚᱵ ᱤᱧ ᱛᱮᱦᱮᱧ ᱫᱚᱧ ᱩᱞᱴᱟᱹᱣ ᱠᱮᱫᱟ, ᱴᱷᱤᱠ ᱜᱮᱭᱟ᱾ ᱢᱚᱛᱞᱚᱵ ᱟᱹᱣᱨᱤ ᱡᱚᱢ ᱨᱮ ᱰᱟᱹᱵᱽᱨᱟᱹᱜ ᱡᱟᱹᱨᱩᱲᱟ, ᱟᱫᱚ ᱤᱧ ᱫᱚ ᱛᱮᱦᱮᱧ ᱡᱚᱢ ᱞᱟᱦᱟ ᱠᱮᱫᱟ᱾ ᱟᱨ ᱩᱥᱠᱮ ᱵᱟᱫ ᱰᱟᱹᱵᱽᱨᱟᱹᱜ ᱥᱮᱫ ᱤᱧ ᱪᱟᱞᱟᱜ ᱠᱟᱱᱟ᱾ ᱦᱟᱱᱛᱮ ᱨᱮ ᱢᱮᱱᱟᱜ ᱠᱚᱣᱟ, ᱠᱚᱲᱟ ᱠᱚ ᱢᱮᱱᱟᱜ ᱠᱚᱣᱟ, ᱩᱱᱠᱩ ᱠᱚ ᱞᱟᱸᱫᱟᱭᱤᱧ ᱠᱟᱱᱟ, ᱤᱧᱟᱹᱜ ᱵᱞᱚᱜ ᱠᱚ ᱧᱮᱞᱮᱫ ᱠᱟᱱ ᱛᱟᱦᱮᱱᱟ᱾ ᱟᱨ ᱱᱤᱛᱚᱜ ᱴᱟᱭᱤᱢ ᱯᱟᱥᱮᱡ 11 ᱜᱟᱱ ᱞᱟᱜᱽ ᱵᱷᱟᱜᱽ ᱦᱩᱭᱩᱜ ᱠᱟᱱᱟ᱾ ᱦᱮᱸ, ᱚᱸᱰᱮ ᱯᱮ ᱧᱮᱞ ᱫᱟᱲᱮᱭᱟᱜᱼᱟ, ᱚᱸᱰᱮ ᱢᱮᱱᱟᱜᱼᱟ ᱴᱟᱭᱢᱤᱝ ᱠᱚᱞ, ᱟᱫᱚ ᱚᱸᱰᱮ ᱜᱮ ᱱᱟᱦᱟᱜ ᱤᱧ ᱪᱟᱞᱟᱜ ᱠᱟᱱᱟ᱾ ᱱᱚᱜᱼᱚᱭ ᱱᱚᱣᱟ ᱨᱮ ᱥᱟᱵᱚᱱ ᱠᱚ ᱢᱮᱱᱟᱜᱼᱟ, ᱴᱷᱤᱠ ᱜᱮᱭᱟ᱾ ᱟᱨ ᱚᱸᱰᱮ ᱜᱮ ᱛᱮᱦᱮᱧ ᱫᱚᱧ ᱰᱟᱹᱵᱽᱨᱟᱹᱜᱼᱟ᱾ ᱦᱚᱞᱟ ᱦᱚᱸ ᱚᱸᱰᱮ ᱜᱤᱧ ᱰᱟᱹᱵᱽᱨᱟᱹ ᱞᱮᱱᱟ᱾ ᱛᱤᱥ ᱠᱷᱚᱱ ᱚᱸᱰᱮ ᱫᱟᱜ ᱦᱤᱡᱩᱜ ᱠᱟᱱᱟ, ᱩᱱ ᱠᱷᱚᱱ ᱫᱚ ᱟᱞᱮᱭᱟᱜ ᱪᱟᱯᱟᱠᱚᱞ ᱨᱮᱫᱚ ᱵᱟᱹᱧ ᱰᱟᱹᱵᱽᱨᱟᱹᱜ ᱠᱟᱱᱟ᱾ ᱟᱫᱚ ᱪᱟᱯᱟᱠᱚᱞ ᱨᱮ ᱟᱹᱰᱤ ᱵᱷᱤᱲ ᱵᱷᱟᱲ ᱜᱮ ᱛᱟᱦᱮᱱᱟ᱾ ᱟᱯᱮ ᱧᱮᱞᱮᱫ ᱠᱟᱱ ᱱᱚᱣᱟ ᱫᱚ ᱟᱞᱮᱭᱟᱜ ᱠᱟᱹᱴᱤᱡ ᱯᱟᱨᱟ ᱯᱚᱠᱷᱨᱟ ᱠᱟᱱᱟ᱾ ᱟᱫᱚ ᱱᱚᱜᱼᱚ ᱱᱚᱸᱰᱮ ᱴᱟᱭᱢᱤᱝ ᱠᱚᱞ ᱱᱟᱦᱟᱜ ᱢᱮᱱᱟᱜ, ᱯᱮ ᱧᱮᱞ ᱫᱟᱲᱮᱭᱟᱜᱼᱟ᱾ ᱯᱟᱱᱤ ᱫᱚ ᱛᱚ ᱜᱟᱛᱮ ᱠᱚ, ᱱᱚᱸᱰᱮ ᱱᱚᱜᱼᱚᱭ ᱫᱟᱜ ᱯᱮ ᱧᱮᱞ ᱫᱟᱲᱮᱭᱟᱜᱼᱟ᱾ ᱩᱥᱠᱮ ᱵᱟᱫᱽ ᱱᱟᱦᱟᱜ ᱧᱟᱯᱟᱢ ᱟᱵᱚᱱ ᱱᱟᱦᱟᱜ ᱰᱟᱹᱵᱽᱨᱟᱹ ᱵᱟᱫᱽ ᱜᱮ᱾ ᱱᱤᱛᱚᱜ ᱪᱮᱫᱟᱜ ᱥᱮ ᱟᱹᱰᱤ ᱠᱟᱡᱟᱠ ᱥᱤᱛᱩᱝ ᱠᱟᱱᱟ, ᱩᱥᱟᱹᱨᱟᱧ ᱰᱟᱹᱵᱽᱨᱟᱹᱜᱼᱟ᱾ ᱛᱚ ᱜᱟᱛᱮ ᱠᱚ, ᱰᱟᱹᱵᱽᱨᱟᱹ ᱥᱟᱹᱛ ᱱᱟᱹᱧ ᱱᱤᱛᱚᱜ, ᱟᱨ ᱰᱟᱹᱵᱽᱨᱟᱹ ᱥᱟᱹᱛ ᱠᱟᱛᱮ ᱱᱤᱛ ᱫᱚ ᱚᱲᱟᱜ ᱥᱮᱫ ᱜᱮ ᱱᱟᱦᱟᱜ ᱤᱧ ᱪᱟᱞᱟᱜ ᱠᱟᱱᱟ ᱱᱟᱦᱟᱜ᱾ ᱱᱤᱛᱚᱜ ᱰᱟᱹᱵᱽᱨᱟᱹ ᱥᱟᱹᱛ ᱦᱩᱭᱱᱟ, ᱟᱨ ᱟᱹᱰᱤ ᱡᱷᱟᱨᱞᱟ ᱡᱷᱟᱹᱨᱞᱤ ᱥᱤᱛᱩᱝ ᱠᱟᱱ ᱛᱟᱦᱮᱱᱟ᱾ ᱱᱚᱜᱼᱚᱭ ᱱᱚᱣᱟᱧ ᱥᱚᱵᱚᱜ ᱠᱮᱫᱟ, ᱱᱚᱣᱟ ᱢᱤᱫᱴᱮᱡ ᱴᱤ ᱥᱟᱨᱴ ᱟᱨ ᱢᱤᱫᱴᱮᱡ ᱯᱮᱱᱴ ᱛᱟᱦᱮᱸ ᱠᱟᱱᱟ, ᱚᱱᱟ ᱵᱞᱮᱠ ᱠᱟᱞᱟᱨ ᱨᱮᱭᱟᱜ ᱯᱮᱱᱴ ᱯᱮ ᱧᱮᱞ ᱫᱟᱲᱮᱭᱟᱜᱼᱟ᱾ ᱛᱚ ᱱᱤᱛᱚᱜ ᱱᱚᱜᱼᱚ ᱱᱚᱸᱰᱮ ᱥᱟᱵᱚᱱ ᱢᱮᱱᱟᱜ ᱛᱤᱧᱟᱹ᱾ ᱟᱫᱚ ᱰᱟᱹᱵᱽᱨᱟᱹ ᱥᱟᱹᱛ ᱠᱟᱛᱮ ᱱᱤᱛ ᱫᱚ ᱚᱲᱟᱜ ᱥᱮᱫ ᱜᱮ ᱱᱟᱦᱟᱜ ᱤᱧ ᱪᱟᱞᱟᱜ ᱠᱟᱱᱟ ᱱᱟᱦᱟᱜ᱾ ᱟᱨ ᱚᱲᱟᱜ ᱨᱮ ᱱᱤᱛ ᱫᱚ ᱱᱟᱦᱟᱜ ᱟᱨᱟᱢᱚᱜ ᱦᱩᱭᱩᱜᱼᱟ ᱱᱟᱦᱟᱜ, ᱥᱮ ᱫᱟᱠᱟ ᱠᱚᱢᱟᱧ ᱡᱚᱢ ᱴᱷᱤᱠ ᱠᱟᱫᱟ ᱞᱟᱦᱟ ᱨᱮᱜᱮ᱾